ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ: ᱢᱟᱨᱮᱱ ᱨᱟᱥᱴᱨᱚᱯᱚᱛᱤ ᱜᱩᱨ ᱮᱱ ᱨᱮ ᱵᱟᱞᱮ ᱢᱟᱦᱟ ᱢᱮᱱᱫᱚ 1 ᱥᱮᱯᱴᱮᱢᱵᱚᱨ ᱥᱚᱨᱠᱟᱨᱤ ᱪᱷᱩᱴᱤ ᱩᱪᱷᱟᱹᱱ ᱥᱚᱫᱚᱨ ᱟᱠᱟᱫᱟ᱾ ᱵᱟᱞᱮ ᱢᱟᱦᱟ ᱦᱤᱞᱳᱜ ᱡᱷᱚᱛᱚᱢ ᱥᱚᱨᱠᱟᱨᱤ ᱚᱯᱷᱤᱥ ᱟᱫᱟᱞᱚᱛ ᱛᱟᱞᱢᱟ ᱮᱢᱟᱱ ᱵᱚᱱᱫᱚ ᱛᱟᱦᱮᱱᱟ᱾ ᱯᱨᱚᱱᱚᱵ ᱵᱟᱹᱵᱩ ᱵᱟᱹᱱᱩᱜ ᱮᱭᱟ, ᱢᱮᱱᱠᱷᱟᱱ ᱫᱤᱥᱚᱢ ᱦᱚᱲᱟᱜ ᱢᱚᱱ ᱚᱱᱛᱚᱨ ᱨᱮ ᱡᱟᱭᱡᱩᱜᱽ ᱮ ᱵᱟᱥᱟ ᱛᱟᱦᱮᱱᱟ᱾ ᱫᱤᱥᱚᱢ ᱡᱟᱠᱟᱛ ᱪᱮᱛᱟᱱ ᱛᱷᱚᱠ ᱨᱮᱱ ᱞᱤᱰᱟᱨ ᱠᱚ ᱯᱨᱚᱱᱚᱵ ᱵᱟᱹᱵᱩ ᱞᱟᱹᱭᱛᱮ ᱪᱮᱫ ᱠᱚᱠᱚ ᱞᱟᱹᱭ ᱟᱠᱟᱫᱟ, ᱵᱟᱲᱟᱭ ᱞᱮᱜᱮ ᱵᱚᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱟ, ᱵᱷᱟᱨᱚᱛ ᱨᱚᱛᱱᱚ ᱯᱨᱚᱱᱚᱵ ᱢᱩᱠᱷᱳᱯᱟᱫᱽᱫᱷᱟᱭ ᱜᱩᱨ ᱮᱱ ᱨᱮ ᱫᱤᱥᱚᱢ ᱡᱟᱠᱟᱛ ᱦᱚᱲ ᱠᱚ ᱫᱩᱠ ᱟᱠᱟᱱᱟ᱾ ᱡᱟᱹᱛᱤᱭᱟᱹᱨᱤ ᱛᱚᱨᱟᱣ ᱨᱟᱠᱟᱵ ᱨᱮ ᱟᱭᱟᱜ ᱮᱱᱮᱢ ᱫᱚ ᱚᱥᱟᱢᱵᱷᱮᱲ ᱜᱮᱭᱟ᱾ ᱵᱤᱫᱽᱫᱟᱱ ᱟᱨ ᱪᱮᱛᱟᱱ ᱫᱟᱨᱡᱟ ᱨᱮᱱ ᱵᱟᱡᱟᱨᱤ ᱞᱤᱰᱟᱨ, ᱡᱟᱦᱟᱸᱭ ᱫᱚ ᱡᱷᱚᱛᱚᱢ ᱦᱚᱲ ᱴᱷᱮᱱ ᱟᱨ ᱡᱷᱚᱛᱚᱢ ᱨᱟᱡᱽᱟᱹᱨᱤ ᱜᱩᱴ ᱴᱷᱮᱱ ᱥᱚᱢᱢᱟᱱᱤᱭᱚ ᱦᱚᱲᱮ ᱛᱟᱦᱮᱸ ᱠᱟᱱᱟ᱾ ᱢᱟᱨᱮᱱ ᱠᱟᱹᱣᱰᱤ ᱢᱚᱱᱛᱨᱤ ᱢᱚᱱᱢᱳᱦᱚᱱ ᱥᱤᱝ ᱮ ᱞᱟᱹᱭ ᱟᱠᱟᱫᱟ, ᱯᱨᱚᱱᱚᱵ ᱵᱟᱹᱵᱩ ᱜᱚᱡ ᱮᱱ ᱨᱮ ᱵᱷᱟᱨᱚᱛ ᱢᱤᱫ ᱢᱟᱨᱟᱝ ᱞᱤᱰᱟᱨ ᱠᱚ ᱟᱫ ᱠᱮᱫᱮᱭᱟ᱾ ᱩᱱᱤ ᱟᱨ ᱤᱧ ᱢᱤᱫ ᱥᱟᱶᱛᱮ ᱫᱤᱥᱚᱢ ᱨᱮᱭᱟᱜ ᱞᱤᱧ ᱠᱟᱹᱢᱤ ᱟᱠᱟᱫᱟ᱾ ᱩᱱᱤᱭᱟᱜ ᱜᱮᱭᱟᱱ ᱟᱨ ᱠᱟᱹᱢᱤ ᱫᱟᱲᱮ ᱪᱮᱛᱟᱱ ᱟᱹᱰᱤ ᱜᱟᱱ ᱵᱷᱚᱨᱥᱟᱧ ᱛᱟᱦᱮᱸ ᱠᱟᱱᱟ᱾ ᱡᱷᱟᱲᱠᱷᱚᱸᱰ ᱨᱮᱱ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱮ ᱞᱟᱹᱭ ᱟᱠᱟᱫᱟ, भारतीय राजनीति की एक अहम कड़ी के रूप में रहे प्रणब मुखर्जी साहब आज हम लोग के बीच में नहीं होने का गम मुझे लगता है कि सभी राजनीतिक दलों को निश्चित रूप से होगा। इन्होंने सिर्फ राष्ट्रपति पद की ही गरिमा को अक्षुण्ण नहीं रखा, बल्कि राजनीतिक के कई पायदान में रह करके इन्होंने जो अनेकों सराहनीय कार्य किए हैं, मुझे लगता है कि आज वो हमारे बीच में नहीं हैं, लेकिन इनकी याद सदैव हम लोग के साथ बना रहेगा। मैं अपनी ओर से और अपनी पार्टी की ओर से इनके निधन पर संवेदनाएं व्यक्त करता हूं। उनकी आत्मा को शांति मिले। ᱨᱟᱯᱟᱪᱟᱜ ᱛᱟᱞᱟ ᱛᱮᱜᱮ ᱮᱦᱚᱵ ᱮᱱᱟ ᱡᱚᱭᱮᱱᱴ ᱮᱱᱴᱨᱟᱱᱥ ᱮᱠᱡᱟᱢ ᱨᱮᱭᱟᱜ ᱢᱮᱱ ᱵᱤᱱᱤᱰ᱾ ᱫᱤᱥᱚᱢ ᱡᱟᱠᱟᱛ ᱱᱤᱭᱟᱹ ᱥᱮᱨᱢᱟ ᱤᱧᱡᱤᱱᱤᱭᱟᱨᱤᱝ ᱨᱮ ᱵᱷᱚᱨᱛᱤ ᱞᱟᱹᱜᱤᱫ ᱚᱱᱟ ᱵᱤᱱᱤᱰ ᱫᱚ ᱪᱟᱞᱟᱜᱼᱟ 1 ᱥᱮᱯᱴᱮᱢᱵᱚᱨ ᱠᱷᱚᱱᱟᱜ 6 ᱥᱮᱯᱴᱮᱢᱵᱚᱨ ᱦᱟᱹᱵᱤᱡ᱾ ᱠᱮᱱᱫᱨᱤᱭᱚ ᱥᱮᱪᱮᱫ ᱰᱤᱯᱟᱨᱴᱢᱮᱱᱴ ᱢᱚᱱᱛᱨᱤ ᱨᱚᱢᱮᱥ ᱯᱳᱠᱷᱨᱤᱭᱟᱞ ᱱᱤᱥᱟᱝ ᱡᱷᱚᱛᱚᱢ ᱯᱚᱱᱚᱛ ᱨᱮᱱ ᱢᱩᱠᱷᱭᱟᱹ ᱢᱚᱱᱛᱨᱤ ᱠᱚ ᱴᱷᱮᱱ ᱱᱮᱦᱚᱨ ᱟᱠᱟᱱᱟ ᱡᱟᱛᱮ ᱢᱮᱱ ᱵᱤᱱᱤᱰ ᱨᱮᱭᱟᱜ ᱥᱟᱱᱟᱢ ᱞᱮᱠᱟᱱ ᱵᱮᱵᱚᱥᱛᱷᱟ ᱥᱟᱯᱲᱟᱣᱚᱜ ᱢᱟ᱾ ᱫᱤᱥᱚᱢ ᱡᱟᱠᱟᱛ 660 ᱜᱚᱴᱟᱝ ᱛᱟᱞᱢᱟ ᱨᱮ ᱱᱚᱣᱟ ᱵᱤᱱᱤᱰ ᱫᱚ ᱦᱩᱭᱩᱜ ᱠᱟᱱᱟ᱾ ᱵᱤᱱᱤᱰ ᱠᱚ ᱮᱢᱮᱫ ᱠᱟᱱ ᱯᱟᱹᱴᱷᱩᱣᱟᱹ ᱠᱚᱣᱟᱜ ᱡᱟᱦᱟᱱ ᱟᱱᱟᱴ ᱮᱴᱠᱮᱴᱚᱬᱮ ᱟᱞᱚ ᱦᱩᱭᱩᱜ ᱢᱟ, ᱚᱱᱟ ᱞᱟᱹᱜᱤᱫ ᱯᱚᱪᱷᱤᱢ ᱵᱟᱝᱞᱟ ᱯᱚᱱᱚᱛ ᱥᱚᱨᱠᱟᱨ ᱯᱮ ᱜᱚᱴᱟᱝ ᱥᱟᱜᱟᱲᱚᱢ ᱠᱳᱢᱯᱟᱱᱤᱭᱟᱜ ᱵᱟᱥ ᱜᱟᱹᱰᱤ ᱥᱚᱲᱚᱠ ᱨᱮ ᱟᱬᱜᱚ ᱟᱠᱟᱫᱟ᱾ ᱵᱮᱥᱚᱨᱠᱟᱨᱤ ᱵᱟᱥ, ᱢᱤᱱᱤ ᱵᱟᱥ, ᱴᱮᱠᱥᱤ, ᱚᱴᱳ ᱨᱤᱠᱥᱟ ᱪᱟᱞᱟᱣ ᱞᱟᱹᱜᱤᱫ ᱛᱮ ᱡᱩᱫᱟᱹ ᱡᱩᱫᱟᱹ ᱥᱚᱝᱜᱚᱴᱷᱚᱱ ᱴᱷᱮᱱ ᱯᱚᱱᱚᱛ ᱥᱚᱨᱠᱟᱨ ᱪᱤᱴᱷᱤ ᱫᱟᱨᱟᱭ ᱛᱮ ᱵᱟᱲᱟᱭ ᱦᱚᱪᱚ ᱟᱠᱟᱫ ᱠᱚᱣᱟ᱾ ᱱᱚᱛᱮ ᱡᱚᱭᱮᱱᱴ ᱮᱱᱴᱨᱟᱱᱥ ᱮᱠᱡᱟᱢ ᱠᱚ ᱮᱢᱮᱫ ᱠᱟᱱ ᱯᱟᱹᱴᱷᱩᱣᱟᱹ ᱠᱚ ᱵᱤᱱᱟᱹ ᱯᱚᱭᱥᱟ ᱛᱮ ᱛᱟᱦᱮᱱ, ᱡᱚᱢ ᱧᱩ ᱟᱨ ᱦᱮᱡ ᱥᱮᱱ ᱨᱮᱭᱟᱜ ᱮ ᱵᱚᱱᱫᱮᱡ ᱟᱠᱟᱫᱟ ᱳᱰᱤᱥᱟ ᱥᱚᱨᱠᱟᱨ᱾ ᱳᱰᱤᱥᱟ ᱨᱮᱱ ᱢᱩᱠᱷᱤᱭᱟᱹ ᱥᱩᱛᱨᱮᱛ ᱮ ᱠᱮ ᱛᱨᱤᱯᱟᱴᱷᱤ ᱯᱟᱨᱚᱢᱮᱱ 29 ᱦᱤᱞᱳᱜ ᱱᱚᱣᱟ ᱠᱟᱛᱷᱟ ᱫᱚᱭ ᱩᱪᱷᱟᱹᱱ ᱥᱚᱫᱚᱨ ᱞᱮᱫ ᱛᱟᱦᱮᱱᱟ᱾ ᱳᱰᱤᱥᱟ ᱨᱮᱭᱟᱜ ᱟᱹᱰᱤ ᱢᱟᱨᱟᱝ ᱮᱞᱟᱠᱟ ᱜᱮ ᱵᱟᱱ ᱫᱟᱜ ᱛᱮ ᱰᱩᱵᱩᱡ ᱟᱠᱟᱱᱟ᱾ ᱥᱟᱶᱛᱮ ᱢᱮᱱᱟᱜᱼᱟ ᱠᱚᱨᱳᱱᱟ ᱨᱮᱭᱟᱜ ᱵᱚᱛᱚᱨ᱾ ᱚᱱᱟᱛᱮ ᱵᱤᱱᱤᱰᱤᱭᱟᱹ ᱠᱚᱣᱟᱜ ᱡᱟᱦᱟᱱ ᱟᱱᱟᱴ ᱮᱴᱠᱮᱴᱚᱬᱮ ᱟᱞᱚ ᱦᱩᱭᱩᱜ, ᱚᱱᱟ ᱦᱚᱛᱮᱛᱮ ᱛᱟᱦᱮᱱ, ᱡᱚᱢ ᱧᱩ ᱟᱨ ᱦᱮᱡ ᱥᱮᱱ ᱨᱮᱭᱟᱜ ᱠᱷᱚᱨᱚᱪ ᱳᱰᱤᱥᱟ ᱥᱚᱨᱠᱟᱨ ᱜᱮ ᱮᱢᱚᱜ ᱨᱮᱭᱟᱜ ᱮ ᱜᱚᱴᱟᱣ ᱟᱠᱟᱫᱟ᱾ ᱯᱟᱹᱴᱷᱩᱣᱟᱹ ᱠᱚᱫᱚ ᱡᱟᱦᱟᱱ ᱵᱷᱟᱹᱵᱤᱛ ᱫᱚ ᱵᱟᱝ ᱦᱩᱭᱩᱜ ᱛᱟᱠᱚᱣᱟ᱾ ᱞᱟᱹᱭ ᱛᱚᱨᱟ ᱞᱮᱠ ᱠᱟᱱᱟ, ᱵᱷᱩᱵᱽᱱᱮᱥᱚᱨ, ᱠᱚᱴᱚᱠ ᱦᱤᱞᱳᱜ ᱳᱰᱤᱥᱟ ᱨᱮᱭᱟᱜ 26 ᱜᱚᱴᱟᱝ ᱵᱤᱱᱤᱰ ᱛᱟᱞᱢᱟ ᱨᱮ 37,000 ᱵᱤᱱᱤᱰᱤᱭᱟᱹ ᱵᱤᱱᱤᱰ ᱠᱚ ᱮᱢ ᱮᱫᱟ᱾ ᱥᱟᱱᱟᱢᱟᱜ ᱦᱤᱸᱫᱤᱡ ᱜᱮ ᱥᱟᱦᱟᱭᱮᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱠᱚᱞᱮᱡᱽ ᱟᱨ ᱡᱮᱜᱮᱛ ᱵᱤᱨᱫᱟᱹᱜᱟᱲ ᱠᱚᱨᱮ ᱯᱷᱟᱭᱱᱟᱞ ᱥᱮᱨᱢᱟ ᱨᱮᱱ ᱯᱟᱹᱴᱷᱩᱣᱟᱹ ᱠᱚᱣᱟᱜ ᱵᱤᱱᱤᱰ ᱦᱟᱛᱟᱜᱼᱟ᱾ ᱫᱟᱨᱟᱭ ᱠᱟᱱ 1 ᱚᱠᱴᱳᱵᱚᱨ ᱠᱷᱚᱱᱟᱜ 18 ᱚᱠᱴᱳᱵᱚᱨ ᱵᱷᱤᱛᱨᱤ ᱛᱮ ᱚᱱᱟ ᱵᱤᱱᱤᱰ ᱠᱚᱫᱚ ᱦᱟᱛᱟᱜᱼᱟ᱾ ᱯᱟᱨᱚᱢᱮᱱ ᱚᱛᱮ ᱢᱟᱦᱟ ᱦᱤᱞᱳᱜ ᱡᱮᱜᱮᱛ ᱵᱤᱨᱫᱟᱹᱜᱟᱲ ᱠᱚᱨᱮᱱ ᱩᱯᱟᱪᱟᱨᱡᱚ ᱥᱟᱶᱛᱮ ᱵᱷᱟᱨᱪᱩᱣᱟᱞ ᱫᱩᱯᱲᱩᱵ ᱨᱮ ᱥᱮᱞᱮᱫ ᱞᱮᱱᱟ ᱥᱮᱪᱮᱫ ᱰᱤᱯᱟᱨᱴᱢᱮᱱᱴ ᱢᱚᱱᱛᱨᱤ ᱯᱟᱨᱛᱷᱚ ᱪᱚᱴᱴᱳᱯᱟᱫᱽᱫᱷᱟᱭ᱾ ᱚᱱᱟ ᱫᱩᱯᱲᱩᱵ ᱛᱟᱭᱚᱢ ᱜᱮ ᱚᱱᱟ ᱱᱮᱰᱟ ᱢᱟᱦᱟ ᱫᱚ ᱜᱚᱴᱟᱣ ᱟᱠᱟᱱᱟ᱾ ᱛᱚᱵᱮ ᱚᱠᱟ ᱞᱮᱠᱟ ᱵᱷᱟᱵᱽᱛᱮ ᱵᱤᱱᱤᱰ ᱦᱟᱛᱟᱜᱼᱟ, ᱚᱱᱟ ᱫᱚᱠᱚ ᱜᱚᱴᱟᱭᱟ ᱡᱮᱜᱮᱛ ᱵᱤᱨᱫᱟᱹᱜᱟᱲ ᱠᱚ᱾ ᱚᱛᱮ ᱢᱟᱦᱟ ᱦᱤᱞᱳᱜ ᱥᱮᱪᱮᱫ ᱰᱤᱯᱟᱨᱴ ᱢᱚᱱᱛᱨᱤᱭ ᱞᱟᱹᱭ ᱟᱠᱟᱫᱟ, ᱥᱩᱯᱨᱤᱢ ᱠᱳᱨᱴ ᱨᱮᱭᱟᱜ ᱱᱤᱨᱫᱮᱥ ᱫᱚ ᱵᱟᱛᱟᱣ ᱜᱮ ᱦᱩᱭᱩᱜᱼᱟ᱾ ᱥᱮᱪᱮᱫ ᱰᱤᱯᱟᱨᱴ ᱢᱚᱱᱛᱨᱤ ᱫᱚ ᱱᱚᱣᱟ ᱦᱚᱸᱭ ᱞᱟᱹᱭ ᱟᱠᱟᱫᱟ, 1 ᱢᱟᱹᱦᱤᱛ ᱠᱷᱚᱱᱟᱜ 18 ᱢᱟᱹᱦᱤᱛ ᱵᱷᱤᱛᱨᱤ ᱛᱮ ᱵᱤᱱᱤᱰ ᱦᱟᱛᱟᱣ ᱞᱮᱱᱠᱷᱟᱱ 31 ᱚᱠᱴᱳᱵᱚᱨ ᱵᱷᱤᱛᱨᱤ ᱨᱮᱜᱮ ᱚᱨᱡᱚ ᱩᱪᱷᱟᱹᱱ ᱜᱟᱱᱚᱜᱼᱟ᱾ ᱛᱚᱵᱮ ᱵᱤᱱᱤᱰ ᱦᱟᱛᱟᱣ ᱛᱟᱭᱚᱢ ᱱᱤᱭᱟᱹ ᱠᱚᱢ ᱚᱠᱛᱮ ᱨᱮ ᱚᱠᱟ ᱞᱮᱠᱟ ᱵᱷᱟᱵᱽᱛᱮ ᱨᱮᱡᱟᱞᱴ ᱚᱰᱚᱝᱚᱜᱼᱟ, ᱚᱱᱟ ᱨᱮ ᱦᱤᱲᱤᱡ ᱠᱚ ᱵᱩᱡᱷᱟᱹᱣ ᱟᱠᱟᱫᱟ ᱡᱮᱜᱮᱛ ᱵᱤᱨᱫᱟᱹᱜᱟᱲ ᱠᱚᱨᱮᱱ ᱩᱯᱟᱪᱟᱨᱡᱚ ᱠᱚ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱥᱩᱠᱚᱞᱵᱟᱨ ᱦᱤᱞᱚᱜ ᱜᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱮᱪᱮᱫ ᱰᱤᱯᱟᱨᱴ ᱢᱚᱱᱛᱨᱤ ᱯᱟᱨᱛᱷᱚ ᱪᱚᱴᱴᱳᱯᱟᱫᱷᱭᱟᱭ ᱱᱤᱨᱫᱮᱥ ᱮ ᱮᱢᱟᱫᱮ ᱛᱟᱦᱮᱱᱟ, ᱵᱤᱱᱤᱰ ᱚᱠᱟ ᱞᱮᱠᱟᱨᱮ ᱦᱩᱭ ᱥᱩᱥᱟᱹᱨᱚᱜᱼᱟ, 3 ᱢᱟᱦᱟ ᱵᱷᱤᱛᱨᱤ ᱛᱮ ᱚᱱᱟ ᱨᱮᱭᱟᱜ ᱨᱤᱯᱳᱨᱴ ᱮᱢ ᱢᱮ᱾ ᱚᱱᱠᱟ ᱞᱮᱠᱟᱨᱮ ᱚᱛᱮ ᱢᱟᱦᱟ ᱦᱤᱞᱚᱜ ᱜᱮ ᱵᱤᱱᱤᱰ ᱞᱟᱹᱭᱛᱮ ᱫᱤᱱ ᱠᱚᱭ ᱱᱮᱰᱟ ᱠᱮᱫᱟ ᱥᱚᱨᱠᱟᱨ᱾ ᱵᱷᱟᱫᱚᱨ ᱨᱮᱭᱟᱜ ᱮᱠᱟᱫᱚᱥᱤ᱾ ᱥᱟᱱᱛᱟᱲ ᱥᱟᱶᱛᱮ ᱢᱩᱸᱰᱟᱹ, ᱦᱳ, ᱞᱟᱠᱲᱟ ᱮᱢᱟᱱ ᱟᱹᱫᱤᱵᱟᱹᱥᱤ ᱜᱟᱛᱟᱠ ᱨᱮᱱ ᱦᱚᱲ ᱠᱚ ᱟᱨ ᱧᱩᱢᱟᱱᱟᱜ ᱵᱚᱸᱜᱟ ᱵᱩᱨᱩ ᱫᱮᱵᱟ ᱥᱮᱵᱟ ᱯᱟᱨᱟᱵᱽ ᱜᱮ ᱦᱩᱭᱩᱜ ᱠᱟᱱᱟ ᱠᱟᱨᱟᱢ᱾ ᱫᱤᱥᱚᱢ ᱡᱟᱠᱟᱛ ᱡᱩᱫᱟᱹ ᱡᱩᱫᱟᱹ ᱯᱚᱱᱚᱛ ᱨᱮ ᱢᱮᱱᱟᱜ ᱠᱚ ᱥᱟᱱᱛᱟᱲ ᱦᱚᱲ ᱦᱚᱯᱚᱱ ᱠᱟᱨᱟᱢ ᱠᱚ ᱢᱟᱱᱟᱣ ᱯᱟᱞᱟᱣᱟ᱾ ᱵᱤᱥᱮᱥ ᱠᱟᱭᱛᱮ ᱯᱚᱪᱷᱤᱢ ᱵᱟᱝᱞᱟ ᱯᱚᱱᱚᱛ ᱨᱮᱭᱟᱜ ᱡᱷᱚᱛᱚᱢ ᱥᱟᱱᱛᱟᱲ ᱟᱛᱳ ᱨᱮᱜᱮ ᱵᱟᱦᱟ ᱥᱚᱦᱨᱟᱭ ᱞᱮᱠᱟᱜᱮ ᱥᱮᱨᱣᱟ ᱟᱹᱨᱤᱪᱟᱹᱞᱤ ᱨᱮ ᱢᱮᱱᱟᱜ ᱟᱠᱟᱫᱟ ᱠᱟᱨᱟᱢ᱾ ᱡᱟᱣ ᱥᱮᱨᱢᱟ ᱞᱮᱠᱟᱜᱮ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱠᱚᱨᱳᱱᱟ ᱢᱚᱦᱟᱢᱟᱨᱤ ᱨᱮᱭᱟᱜ ᱵᱚᱛᱚᱨ ᱫᱮᱭᱟ ᱠᱟᱛᱮ ᱜᱮ ᱠᱟᱨᱟᱢ ᱵᱚᱸᱜᱟ ᱵᱩᱨᱩ ᱥᱟᱶᱛᱮ ᱯᱟᱨᱟᱵᱽ ᱦᱚᱸᱠᱚ ᱢᱟᱱᱟᱣ ᱯᱟᱞᱟᱣ ᱟᱠᱟᱫᱟ᱾ ᱪᱚᱞᱚ ᱮᱱᱠᱷᱟᱱ ᱚᱱᱟ ᱨᱮᱭᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱵᱟᱝ ᱥᱟᱰᱮ ᱠᱟᱱ᱾ ᱢᱤᱫ ᱢᱟᱨᱟᱝ ᱫᱷᱟᱹᱨᱛᱤ ᱨᱮ ᱵᱟᱹᱵᱩᱣᱟᱜ ᱵᱟᱱᱟᱢ ᱥᱟᱰᱮ ᱠᱟᱱ, ᱵᱟᱱᱟᱢ ᱥᱟᱰᱮ ᱠᱟᱱ᱾ ᱥᱟᱰᱮ ᱠᱟᱱ ᱵᱟᱹᱵᱩᱣᱟᱜ ᱵᱟᱱᱟᱢ ᱥᱟᱰᱮ ᱠᱟᱱ, ᱵᱟᱱᱟᱢ ᱥᱟᱰᱮ ᱠᱟᱱ᱾ ᱵᱤᱦᱟᱨ ᱯᱚᱱᱚᱛ ᱨᱮᱭᱟᱜ ᱯᱩᱨᱱᱤᱭᱟ ᱡᱮᱞᱟ ᱫᱷᱚᱢᱫᱚᱦᱟ ᱛᱷᱟᱱᱟ ᱨᱮᱭᱟᱜ ᱯᱷᱩᱞᱴᱚᱞᱟ ᱟᱛᱳ ᱦᱚᱲ ᱨᱮᱸᱜᱮᱡ ᱡᱟᱞᱟ ᱚᱠᱚᱭ ᱫᱚ ᱠᱟᱹᱢᱤᱱ ᱢᱩᱱᱤᱥ ᱟᱨᱦᱚᱸ ᱚᱠᱚᱭ ᱠᱚᱫᱚ ᱮᱢᱟᱱ ᱛᱮᱭᱟᱜ ᱡᱤᱱᱤᱥ ᱯᱟᱹᱛᱤ ᱠᱤᱨᱤᱧ ᱟᱹᱠᱷᱨᱤᱧ ᱠᱟᱛᱮ ᱡᱤᱭᱚᱱ ᱠᱚ ᱠᱷᱟᱸᱰᱟᱣᱟ᱾ ᱚᱠᱚᱭ ᱠᱚᱫᱚ ᱟᱨᱦᱚᱸ ᱯᱟᱹᱣᱨᱟᱹ ᱵᱷᱟᱹᱴᱤ ᱦᱚᱸ ᱢᱮᱱᱟᱜ ᱛᱟᱠᱚᱣᱟ᱾ ᱯᱟᱹᱣᱨᱟᱹ ᱵᱷᱟᱹᱴᱤ ᱠᱷᱟᱹᱛᱤᱨ ᱯᱩᱞᱤᱥ ᱵᱟᱠᱷᱨᱟ ᱛᱩᱞᱟᱹᱣ ᱠᱚ ᱪᱟᱞᱟᱜᱼᱟ᱾ ᱵᱟᱠᱷᱨᱟ ᱛᱩᱞᱟᱹᱣ ᱧᱩᱛᱩᱢ ᱪᱟᱞᱟᱣ ᱠᱟᱛᱮ ᱚᱲᱟᱜ ᱨᱮᱭᱟᱜ ᱴᱟᱠᱟ ᱯᱚᱭᱥᱟ ᱦᱚᱸᱠᱚ ᱨᱮᱡ ᱠᱚᱣᱟ᱾ ᱚᱱᱠᱟᱱᱟᱜ ᱢᱤᱫᱴᱟᱝ ᱪᱤᱛᱟᱹᱨ ᱜᱮ ᱧᱮᱞ ᱟᱠᱟᱱᱟ ᱯᱟᱨᱚᱢᱮᱱ 21 ᱟᱜᱚᱥᱴ ᱦᱤᱞᱳᱜ᱾ ᱞᱟᱜᱟᱭ ᱯᱮ, ᱞᱟᱜᱟᱭ ᱯᱮ, ᱞᱟᱜᱟᱭ ᱯᱮ, ᱡᱚᱛᱚ ᱛᱮ, ᱡᱚᱛᱚ ᱦᱚᱲ ᱛᱮ ᱞᱟᱜᱟᱭ ᱯᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾